ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮ ᱤᱭᱩᱴᱩᱵᱽ ᱨᱮ ᱡᱟᱦᱟᱸ ᱨᱩᱞᱥ ᱢᱮᱱᱟᱜᱼᱟ ᱥᱮ ᱤᱭᱩᱴᱩᱵᱽ ᱨᱮᱱᱟᱜ ᱡᱟᱦᱟᱸ ᱠᱨᱟᱭᱴᱮᱨᱤᱭᱟ ᱢᱮᱱᱟᱜᱼᱟ ᱥᱮ ᱤᱭᱩᱴᱩᱵᱽ ᱨᱮᱱᱟᱜ ᱡᱟᱦᱟᱸ ᱨᱩᱞᱥ ᱢᱮᱱᱟᱜᱼᱟ ᱡᱷᱚᱛᱚ ᱦᱚᱲ ᱞᱟᱹᱜᱤᱫ, ᱳᱞᱰ ᱮᱱᱰ ᱱᱤᱭᱩ, ᱡᱷᱚᱛᱚ ᱤᱭᱩᱴᱩᱵᱽ ᱠᱨᱤᱭᱮᱴᱟᱨ ᱞᱟᱹᱜᱤᱫ ᱜᱮ ᱡᱟᱦᱟᱸ ᱤᱭᱩᱴᱩᱵᱽ ᱟᱜ ᱨᱩᱞᱥ ᱫᱚᱦᱚ ᱠᱟᱫᱟᱭ, ᱚᱱᱟ ᱟᱵᱚ ᱪᱮᱫ ᱞᱮᱠᱟ ᱠᱟᱛᱮ ᱠᱚᱢᱯᱞᱤᱴ ᱟᱵᱚ, ᱪᱮᱫ ᱞᱮᱠᱟ ᱠᱟᱛᱮ ᱠᱚᱢᱯᱞᱤᱴ ᱟᱵᱚ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱤᱭᱩᱴᱩᱵᱽ ᱨᱮᱱᱟᱜ ᱡᱟᱦᱟᱸ ᱨᱩᱞᱥ ᱢᱟᱱᱮ ᱫᱚ ᱦᱩᱭᱩᱜ ᱠᱟᱱᱟ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ ᱪᱮᱫ ᱞᱮᱠᱟ ᱠᱟᱛᱮ ᱠᱚᱢᱯᱞᱤᱴ ᱟᱯᱮ᱾ ᱤᱧ ᱦᱚᱸ, ᱟᱯᱮ ᱦᱚᱸ, ᱡᱟᱦᱟᱸᱭ ᱟᱹᱣᱨᱤ ᱠᱚᱢᱯᱞᱤᱴ ᱟᱯᱮ ᱟᱨ ᱡᱟᱦᱟᱸᱭ ᱠᱚᱢᱯᱞᱤᱴ ᱠᱟᱫᱟ ᱯᱮ, ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱟᱹᱰᱤ ᱟᱹᱰᱤ ᱥᱟᱨᱦᱟᱣ᱾ ᱛᱚ ᱡᱟᱦᱟᱸᱭ ᱵᱷᱟᱹᱭ ᱠᱚ, ᱡᱟᱦᱟᱸᱭ ᱢᱟᱹᱭ ᱠᱚ, ᱡᱟᱦᱟᱸᱭ ᱫᱤᱫᱤ ᱠᱚ, ᱵᱷᱟᱹᱭ ᱠᱚ ᱟᱹᱣᱨᱤ ᱠᱚᱢᱯᱞᱤᱴ ᱟᱯᱮ, ᱠᱚᱢᱯᱞᱤᱴ ᱞᱟᱹᱜᱤᱫ ᱞᱟᱜᱟᱣ ᱠᱟᱱ ᱜᱮᱭᱟ ᱯᱮ, ᱠᱩᱨᱩᱢᱩᱴᱩ ᱟᱯᱮ ᱪᱷᱩᱴᱟᱹᱣ ᱠᱟᱱ ᱜᱮᱭᱟ ᱯᱮ, ᱛᱚᱵᱮ ᱵᱟᱝ ᱯᱮ ᱮᱠᱷᱚᱱᱳ ᱫᱟᱲᱮᱭᱟᱜ ᱠᱟᱱ ᱨᱮᱦᱚᱸ ᱯᱮ, ᱤᱧᱟᱹᱜ ᱛᱚᱨᱚᱯ ᱠᱷᱚᱱ ᱟᱯᱮᱧ ᱞᱟᱹᱭ ᱟᱯᱮ ᱠᱟᱱᱟ, ᱟᱯᱮ ᱡᱮᱨᱚᱠᱚᱢ ᱱᱤᱛᱚᱜ ᱠᱚᱨᱟᱣ ᱫᱟ ᱯᱮ ᱥᱮ, ᱤᱱᱠᱟᱹ ᱜᱮ ᱢᱮᱦᱱᱚᱛ ᱯᱮ, ᱤᱱᱠᱟᱹ ᱜᱮ ᱠᱟᱹᱢᱤ ᱯᱮ ᱟᱨ ᱤᱱᱠᱟᱹ ᱜᱮ ᱟᱯᱮ ᱠᱚᱱᱴᱤᱱᱤᱭᱩ ᱠᱚᱨᱟᱣ ᱯᱮ, ᱴᱷᱤᱠ ᱜᱮᱭᱟ? ᱱᱚᱝᱠᱟ ᱠᱚᱱᱴᱤᱱᱤᱭᱩ ᱠᱚᱨᱟᱣ ᱞᱮᱠᱷᱟᱱ ᱜᱮ ᱟᱯᱮᱭᱟᱜ ᱚᱵᱚᱥᱥᱳᱭ ᱟᱯᱮ ᱥᱟᱠᱥᱮᱥ ᱯᱮ ᱧᱟᱢᱟ ᱯᱮ, ᱟᱨ ᱟᱯᱮ ᱠᱚᱱᱴᱤᱱᱤᱭᱩ ᱠᱚᱨᱟᱣ ᱞᱮᱠᱷᱟᱱ ᱜᱮ ᱟᱯᱮᱭᱟᱜ ᱣᱟᱪ ᱴᱟᱭᱤᱢ ᱵᱚᱞᱚ ᱟᱨ ᱡᱟᱦᱟᱸ ᱤᱭᱩᱴᱩᱵᱽ ᱨᱮᱱᱟᱜ ᱡᱟᱦᱟᱸ ᱜᱮ ᱨᱩᱞᱥ ᱢᱮᱱᱟᱜᱼᱟ ᱥᱮ, ᱟᱯᱮ ᱱᱚᱣᱟ ᱦᱚᱸ ᱠᱚᱢᱯᱞᱤᱴᱚᱜ ᱛᱟᱯᱮᱭᱟ ᱟᱹᱰᱤ ᱟᱥᱟᱱ ᱛᱟᱹᱨᱤᱠᱟ ᱥᱮ ᱟᱨ ᱟᱹᱰᱤ ᱤᱡᱤᱞᱤ ᱟᱨ ᱟᱹᱰᱤ ᱥᱚᱦᱚᱡ ᱵᱷᱟᱵᱛᱮ ᱠᱚᱢᱯᱞᱤᱴᱚᱜᱼᱟ᱾ ᱛᱚ ᱵᱩᱡᱽ ᱫᱟᱲᱮᱭᱟᱜ ᱠᱟᱱᱟ ᱯᱮ ᱤᱧᱟᱹᱜ ᱠᱟᱛᱷᱟ? ᱛᱚ ᱜᱟᱛᱮ ᱠᱚ, ᱚᱱᱟᱜᱤᱧ ᱢᱮᱱ ᱟᱯᱮᱭᱟᱹᱧ ᱡᱮ ᱡᱟᱦᱟᱸᱭ ᱟᱯᱮ ᱠᱟᱹᱢᱤ ᱠᱟᱱᱟ ᱯᱮ ᱥᱮ, ᱥᱟᱵ ᱢᱮ ᱟᱯᱮ ᱤᱭᱩᱴᱩᱵᱽ ᱪᱮᱱᱮᱞ ᱨᱮ ᱡᱟᱦᱟᱸᱭ ᱜᱮ ᱠᱟᱹᱢᱤ ᱠᱟᱱᱟ ᱯᱮ, ᱵᱤᱥᱮᱥ ᱠᱟᱛᱮ ᱥᱳᱥᱟᱞ ᱢᱤᱰᱤᱭᱟ ᱵᱚᱞᱚ, ᱥᱳᱥᱟᱞ ᱢᱤᱰᱤᱭᱟ ᱯᱞᱟᱴᱯᱷᱚᱨᱢ ᱠᱚᱨᱮ ᱡᱟᱦᱟᱸ ᱜᱮ ᱛᱤᱱᱟᱹᱜ ᱯᱞᱟᱴᱯᱷᱚᱨᱢ ᱢᱮᱱᱟᱜᱼᱟ ᱥᱮ, ᱵᱤᱥᱮᱥ ᱠᱟᱛᱮ ᱤᱭᱩᱴᱩᱵᱽ ᱨᱮ ᱡᱟᱦᱟᱸᱭ ᱠᱟᱹᱢᱤ ᱠᱟᱱᱟ ᱯᱮ, ᱱᱩᱠᱩ ᱠᱚ ᱞᱟᱹᱜᱤᱫ ᱤᱧ ᱞᱟᱹᱭ ᱮᱫᱟ, ᱟᱯᱮ ᱡᱟᱦᱟᱸᱭ ᱵᱷᱤᱰᱤᱭᱳ ᱟᱯᱞᱳᱰ ᱮᱫᱟ ᱯᱮ ᱥᱮ, ᱟᱯᱮ ᱠᱚᱱᱴᱤᱱᱤᱭᱩ ᱵᱷᱤᱰᱤᱭᱳ ᱟᱯᱞᱳᱰ ᱨᱮᱱᱟᱜ ᱠᱳᱥᱤᱥ ᱯᱮ᱾ ᱟᱨ ᱡᱟᱦᱟᱸᱭ ᱤᱧ ᱞᱮᱠᱟ ᱦᱮᱱᱟᱜ ᱯᱮᱭᱟ ᱡᱮ ᱴᱮᱠ ᱨᱤᱞᱮᱴᱮᱰ ᱵᱷᱤᱰᱤᱭᱳ ᱵᱮᱱᱟᱣ ᱫᱟᱯᱮ, ᱛᱟᱦᱚᱞᱮ ᱟᱯᱮ ᱴᱮᱠ ᱨᱤᱞᱮᱴᱮᱰ ᱟᱨᱚ ᱤᱧ ᱠᱷᱚᱱᱟᱜ ᱦᱚᱸ, ᱤᱧ ᱡᱮᱨᱚᱠᱚᱢ ᱱᱚᱞᱮᱡᱽ ᱠᱚᱧ ᱥᱮᱭᱟᱨ ᱟᱠᱚ ᱠᱟᱱᱟ, ᱤᱧ ᱠᱷᱚᱱᱟᱜ ᱦᱚᱸ ᱟᱯᱮ ᱵᱷᱟᱜᱤ ᱵᱷᱟᱜᱤ ᱱᱚᱞᱮᱡᱽ ᱥᱮᱭᱟᱨ ᱟᱠᱚ ᱯᱮ, ᱡᱟᱛᱮ ᱟᱯᱮᱭᱟᱜ ᱱᱚᱞᱮᱡᱽ ᱥᱮᱭᱟᱨ ᱠᱟᱛᱮ, ᱟᱯᱮᱭᱟᱜ ᱱᱚᱞᱮᱡᱽ ᱡᱟᱦᱟᱸ ᱥᱮᱭᱟᱨ ᱟᱯᱮ ᱥᱮ, ᱱᱚᱣᱟ ᱱᱚᱞᱮᱡᱽ ᱟᱸᱡᱚᱢ ᱠᱟᱛᱮ ᱡᱮᱱᱚ ᱟᱠᱚ ᱚᱱᱟ ᱢᱳᱴᱤᱵᱷᱮᱥᱚᱱ ᱧᱟᱢ ᱟᱠᱚ, ᱟᱠᱚᱣᱟᱜ ᱡᱮᱱᱚ ᱞᱟᱭᱤᱯᱷ ᱨᱮ ᱠᱟᱹᱢᱤ ᱮᱢᱟᱭ, ᱟᱠᱚᱣᱟᱜ ᱞᱟᱭᱤᱯᱷ ᱡᱮᱱᱚ ᱪᱮᱧᱡᱚᱜ ᱛᱟᱠᱚ ᱢᱟ, ᱱᱚᱝᱠᱟ ᱟᱯᱮ ᱢᱳᱴᱤᱵᱷᱮᱥᱚᱱ ᱮᱢᱟ ᱠᱚᱯᱮ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ ᱛᱮᱦᱮᱧ ᱤᱧ ᱚᱠᱟ ᱠᱟᱛᱷᱟᱧ ᱞᱟᱹᱭᱫᱟ? ᱛᱚ ᱪᱮᱫᱟᱜ ᱤᱧ ᱞᱟᱹᱭ ᱟᱯᱮ ᱠᱟᱱᱟ, ᱱᱚᱣᱟ ᱫᱚ ᱡᱷᱚᱛᱚ ᱦᱚᱲ ᱞᱟᱹᱜᱤᱫ ᱜᱤᱧ ᱞᱟᱹᱭᱫᱟ᱾ ᱛᱚᱵᱮ ᱟᱯᱮ ᱡᱮᱨᱚᱠᱚᱢ, ᱤᱧ ᱡᱮᱨᱚᱠᱚᱢ ᱴᱷᱤᱠ ᱴᱷᱟᱠ ᱵᱷᱟᱵᱮ ᱵᱟᱝ ᱠᱟᱹᱢᱤ ᱫᱟᱲᱮᱭᱟᱜ ᱠᱟᱹᱱᱟᱹᱧ, ᱛᱚᱵᱮ ᱤᱧ ᱡᱟᱦᱟᱸᱭ ᱯᱷᱚᱞᱳ ᱠᱟᱫᱤᱧᱟ ᱯᱮ, ᱤᱧ ᱨᱮᱱ ᱡᱟᱦᱟᱸᱭ ᱵᱷᱤᱭᱩᱣᱟᱨᱥ ᱠᱚ ᱦᱮᱱᱟᱜ ᱯᱮᱭᱟ, ᱥᱟᱵᱥᱠᱨᱟᱭᱵᱟᱨ ᱠᱚ ᱢᱮᱱᱟᱜ ᱠᱚᱣᱟ, ᱤᱧ ᱡᱟᱦᱟᱸᱭ ᱯᱷᱚᱞᱳ ᱠᱚ ᱥᱮ, ᱤᱧ ᱟᱯᱮ ᱢᱤᱫᱴᱮᱱ ᱠᱟᱛᱷᱟ ᱜᱮ ᱵᱟᱨ ᱵᱟᱨ ᱮᱵᱷᱨᱤᱰᱮ ᱢᱤᱫᱴᱮᱱ ᱠᱟᱛᱷᱟ ᱜᱤᱧ ᱟᱯᱮᱧ ᱞᱟᱹᱭ ᱟᱯᱮᱭᱟ, ᱡᱟᱥᱴ ᱤᱧ ᱢᱳᱴᱤᱵᱷᱮᱥᱚᱱ, ᱤᱧᱟᱹᱜ ᱵᱷᱤᱰᱤᱭᱳ ᱜᱮ ᱧᱮᱞ ᱠᱟᱛᱮ ᱟᱯᱮ ᱢᱳᱴᱤᱵᱷᱮᱥᱚᱱ ᱮᱢ ᱯᱮ, ᱱᱚᱝᱠᱟ ᱫᱚ ᱵᱟᱝ᱾ ᱟᱯᱮ ᱤᱧᱟᱹᱜ ᱵᱟᱫ ᱛᱮᱦᱚᱸ ᱟᱨ ᱟᱹᱰᱤ ᱟᱭᱢᱟ ᱞᱟᱹᱴᱩ ᱞᱟᱹᱴᱩ ᱤᱭᱩᱴᱩᱵᱟᱨ ᱢᱮᱱᱟᱜ ᱠᱚᱣᱟ, ᱢᱟᱱᱮ ᱥᱮᱬᱟ ᱥᱮᱬᱟ ᱤᱭᱩᱴᱩᱵᱟᱨ, ᱥᱮᱬᱟ ᱥᱮᱬᱟ ᱤᱭᱩᱴᱩᱵᱟᱨ ᱵᱟᱲᱟᱭᱟᱯᱮ ᱛᱟᱯᱮ, ᱟᱵᱚᱣᱟᱜ ᱥᱟᱱᱛᱟᱲᱤ ᱴᱮᱠ ᱨᱤᱞᱮᱴᱮᱰ ᱵᱷᱤᱰᱤᱭᱳ ᱨᱮ ᱥᱟᱱᱛᱟᱲᱤ ᱴᱮᱠᱱᱤᱠᱮᱞ ᱫᱟᱫᱟ ᱠᱷᱚᱱ ᱥᱴᱟᱨᱴ ᱠᱟᱛᱮ ᱟᱨᱚ ᱥᱮᱬᱟ ᱥᱮᱬᱟ ᱞᱟᱹᱴᱩ ᱞᱟᱹᱴᱩ ᱤᱭᱩᱴᱩᱵᱟᱨ ᱢᱮᱱᱟᱜ ᱠᱚᱣᱟ, ᱟᱯᱮ ᱦᱟᱱᱠᱩ ᱦᱚᱸ ᱯᱷᱚᱞᱳ ᱫᱟᱲᱮᱭᱟᱠᱚᱣᱟ ᱯᱮ᱾ ᱤᱧ ᱯᱷᱚᱞᱳᱭᱮᱫᱼᱟ ᱱᱚᱝᱠᱟ ᱫᱚ ᱵᱟᱝ, ᱟᱯᱮ ᱟᱨᱚ ᱤᱧᱟᱹᱜ ᱵᱷᱤᱰᱤᱭᱳ ᱧᱮᱞ ᱠᱟᱛᱮ ᱱᱚᱞᱮᱡᱽ, ᱥᱟᱹᱦᱤ ᱱᱚᱞᱮᱡᱽ ᱧᱟᱢᱮᱫᱼᱟ ᱯᱮ ᱥᱮ ᱵᱟᱝ ᱱᱚᱞᱮᱡᱽ ᱧᱟᱢᱮᱫᱼᱟ ᱯᱮ ᱵᱟᱝ ᱞᱟᱹᱭ ᱫᱟᱲᱮᱭᱟᱜᱼᱟ, ᱛᱚᱵᱮ ᱟᱯᱮ ᱤᱧ ᱫᱚ ᱟᱯᱮ ᱢᱤᱫᱴᱮᱱ ᱤᱧᱟᱹᱜ ᱛᱚᱨᱚᱯ ᱠᱷᱚᱱ ᱢᱤᱫᱴᱤᱝ, ᱢᱚᱱᱮ ᱨᱮᱱᱟᱜ ᱛᱚᱨᱚᱯ ᱠᱷᱚᱱ ᱢᱤᱫᱴᱤᱝ ᱠᱟᱛᱷᱟ ᱜᱤᱧ ᱥᱮᱭᱟᱨ ᱟᱯᱮ, ᱟᱯᱮ ᱚᱠᱟᱨᱮ ᱵᱷᱟᱹᱜᱤ ᱱᱚᱞᱮᱡᱽ ᱧᱟᱢ ᱟᱯᱮ, ᱟᱯᱮ ᱱᱚᱰᱮ ᱪᱟᱞᱟᱜ ᱟᱯᱮ᱾ ᱤᱧᱟᱹᱜ ᱵᱷᱤᱰᱤᱭᱳ ᱧᱮᱞ ᱠᱟᱛᱮ ᱡᱟᱦᱟᱸ ᱱᱚᱞᱮᱡᱽ ᱦᱚᱸ ᱡᱩᱫᱤ ᱧᱟᱢ ᱟᱯᱮ, ᱱᱟᱯᱟᱭ ᱠᱟᱛᱷᱟ, ᱟᱨ ᱡᱩᱫᱤ ᱵᱟᱯᱮ ᱧᱟᱢᱮᱜᱼᱟ ᱥᱮ, ᱛᱟᱦᱚᱞᱮ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱯᱮ᱾ ᱟᱯᱮ ᱟᱵᱚᱣᱟᱜ ᱧᱮᱞ ᱯᱮ, ᱟᱵᱚᱣᱟᱜ ᱡᱩᱫᱤ ᱟᱯᱮ ᱦᱤᱱᱫᱤ ᱧᱮᱞ ᱟᱯᱮ ᱥᱮ ᱵᱮᱝᱜᱚᱞᱤ ᱧᱮᱞ ᱟᱯᱮ ᱥᱮ ᱩᱲᱤᱭᱟ ᱧᱮᱞ ᱟᱯᱮ ᱥᱮ ᱟᱵᱚᱣᱟᱜ ᱤᱝᱞᱤᱥ ᱴᱤᱝᱞᱤᱥ ᱧᱮᱞ ᱟᱯᱮ ᱥᱮ ᱟᱨᱚ ᱮᱴᱟᱜ ᱞᱮᱝᱜᱩᱭᱮᱡᱽ ᱛᱮᱦᱚᱸ ᱡᱩᱫᱤ ᱵᱷᱤᱰᱤᱭᱳ ᱠᱚ ᱡᱟᱦᱟᱸᱭ ᱧᱮᱞᱮᱫᱼᱟ ᱯᱮ, ᱡᱩᱫᱤ ᱟᱯᱮ ᱮᱴᱟᱜ ᱞᱮᱝᱜᱩᱭᱮᱡᱽ ᱛᱮ ᱧᱮᱞ ᱠᱟᱛᱮ ᱡᱩᱫᱤ ᱵᱷᱤᱰᱤᱭᱳ ᱠᱚ ᱧᱮᱞ ᱠᱟᱛᱮ ᱡᱩᱫᱤ ᱢᱳᱴᱤᱵᱷᱮᱥᱚᱱ ᱧᱟᱢ ᱯᱮ ᱥᱮ ᱟᱯᱮ, ᱛᱟᱦᱚᱞᱮ ᱤᱧᱟᱹᱜ ᱛᱚᱨᱚᱯ ᱠᱷᱚᱱ ᱟᱹᱰᱤ ᱟᱹᱰᱤ ᱥᱟᱨᱦᱟᱣ᱾ ᱟᱯᱮ ᱢᱳᱴ ᱢᱟᱴ ᱟᱯᱮ ᱢᱳᱴᱤᱵᱷᱮᱥᱚᱱ ᱡᱮᱱᱚ ᱟᱯᱮ ᱧᱟᱢ ᱯᱮ, ᱟᱨ ᱢᱳᱴᱤᱵᱷᱮᱥᱚᱱ ᱧᱟᱢ ᱠᱟᱛᱮ ᱡᱮᱱᱚ ᱟᱯᱮ ᱨᱮᱜᱩᱞᱟᱨ ᱠᱚᱱᱴᱤᱱᱤᱭᱩ ᱵᱷᱤᱰᱤᱭᱳ ᱟᱯᱞᱳᱰ ᱨᱮᱱᱟᱜ ᱠᱳᱥᱤᱥ ᱯᱮ᱾ ᱪᱮᱫᱟᱜ ᱥᱮ ᱟᱢ ᱵᱟᱲᱟᱭᱟᱢ ᱛᱚ, ᱟᱢ ᱤᱧ ᱢᱤᱫᱴᱤᱝ, ᱟᱯᱮ ᱢᱤᱫᱴᱤᱝ ᱠᱟᱛᱷᱟᱧ ᱥᱮᱭᱟᱨ ᱟᱯᱮ ᱠᱟᱱᱟ, ᱟᱹᱰᱤ ᱫᱩᱠ ᱨᱮᱱᱟᱜ ᱠᱟᱛᱷᱟ᱾ ᱢᱟᱱᱮ ᱢᱤᱫᱴᱤᱝ ᱪᱮᱱᱮᱞ ᱛᱟᱦᱮᱸ ᱠᱟᱱᱟ ᱟᱹᱰᱤ ᱫᱤᱱ ᱢᱟᱲᱟᱝ ᱨᱮ, ᱡᱟᱱᱚ ᱠᱤ ᱱᱟ ᱥᱩᱱᱤᱞ, ᱱᱚᱝᱠᱟ ᱢᱤᱫᱴᱤᱝ ᱪᱮᱱᱮᱞ ᱤᱧ ᱧᱩᱛᱩᱢᱤᱧ ᱵᱮᱥ ᱚᱞ ᱞᱮᱜᱼᱟ, ᱴᱷᱤᱠ ᱜᱮᱭᱟ᱾ ᱤᱧ ᱱᱚᱣᱟ ᱨᱮ ᱨᱮᱜᱩᱞᱟᱨ ᱠᱚᱱᱴᱤᱱᱤᱭᱩ ᱠᱟᱹᱢᱤ ᱞᱮᱭᱟᱹᱧ᱾ ᱛᱚ ᱠᱟᱹᱢᱤ ᱠᱟᱹᱢᱤ ᱛᱮ ᱛᱟᱨᱯᱚᱨᱮ ᱟᱫᱚ ᱚᱱᱟ ᱪᱮᱱᱮᱞ ᱨᱮ ᱯᱷᱟᱥᱴ ᱡᱚᱠᱷᱚᱱ ᱞᱚᱠᱰᱟᱣᱩᱱ ᱦᱩᱭᱩᱜᱼᱟ, ᱱᱤᱛᱚᱜ ᱢᱟ ᱠᱳᱨᱳᱱᱟ ᱵᱷᱟᱭᱨᱟᱥ ᱠᱷᱟᱹᱛᱤᱨ ᱥᱟᱨᱟ ᱫᱤᱥᱚᱢ ᱞᱚᱠᱰᱟᱣᱩᱱ ᱪᱟᱵᱟ ᱟᱠᱟᱱᱟ, ᱟᱨ ᱠᱳᱨᱳᱱᱟ ᱵᱷᱟᱭᱨᱟᱥ ᱠᱷᱟᱹᱛᱤᱨ ᱜᱚᱴᱟ ᱫᱤᱥᱚᱢ ᱦᱚᱲ ᱠᱚ ᱵᱚᱛᱚᱨ ᱪᱟᱵᱟ ᱟᱠᱟᱱᱟ ᱠᱚ᱾ ᱛᱚᱵᱮ ᱤᱧ ᱡᱚᱠᱷᱚᱱ ᱯᱷᱟᱥᱴ ᱤᱧ ᱵᱷᱤᱰᱤᱭᱳ ᱠᱚᱨᱟᱣ ᱞᱮᱜᱼᱟ, ᱡᱚᱠᱷᱚᱱ ᱯᱷᱟᱥᱴ ᱵᱷᱤᱰᱤᱭᱳ ᱵᱚᱞᱛᱮ ᱡᱚᱠᱷᱚᱱ ᱠᱳᱨᱳᱱᱟ, ᱢᱟᱱᱮ ᱠᱳᱨᱳᱱᱟ ᱵᱷᱟᱭᱨᱟᱥ ᱟᱹᱣᱨᱤ ᱦᱩᱭᱩᱜᱼᱟ, ᱚᱱᱟ ᱢᱟᱲᱟᱝ ᱨᱮ ᱢᱤᱫᱴᱤᱝ ᱠᱳᱨᱳᱱᱟ ᱵᱷᱟᱭᱨᱟᱥ ᱱᱤᱭᱮ ᱦᱚᱸ ᱵᱷᱤᱰᱤᱭᱳᱧ ᱵᱮᱱᱟᱣ ᱞᱮᱜᱼᱟ᱾ ᱛᱚ ᱚᱱᱟ ᱵᱷᱤᱰᱤᱭᱳ ᱦᱚᱸ ᱡᱟᱥᱴ ᱞᱟᱭᱤᱠ ᱴᱤᱠᱴᱚᱠ ᱠᱚ ᱵᱮᱱᱰ ᱮᱱᱟ, ᱵᱟᱠᱷᱟᱱ ᱚᱱᱟ ᱵᱷᱤᱰᱤᱭᱳ ᱦᱚᱸ ᱟᱹᱰᱤ ᱡᱟᱹᱥᱛᱤ ᱜᱮ ᱵᱷᱟᱭᱨᱟᱞ ᱠᱟᱱᱟ᱾ ᱛᱚᱠᱷᱚᱱ ᱠᱳᱨᱳᱱᱟ ᱵᱷᱟᱭᱨᱟᱥ ᱟᱵᱚ ᱫᱤᱥᱚᱢ ᱨᱮᱫᱚ ᱟᱹᱣᱨᱤ ᱮᱛᱚᱦᱚᱵᱚᱜᱼᱟ, ᱚᱱᱟ ᱢᱟᱲᱟᱝ ᱨᱮ ᱚᱱᱟ ᱵᱷᱤᱰᱤᱭᱳ ᱴᱟ ᱛᱮᱭᱟᱨ ᱦᱩᱭ ᱞᱮᱱᱟ᱾ ᱛᱚ ᱚᱱᱟ ᱵᱷᱤᱰᱤᱭᱳ ᱴᱟ ᱟᱯᱞᱳᱰ ᱦᱚᱸ ᱦᱩᱭ ᱞᱮᱱ ᱜᱮᱭᱟ᱾ ᱛᱚ ᱚᱱᱟ ᱵᱷᱤᱰᱤᱭᱳ ᱩᱱ ᱥᱚᱢᱚᱭ ᱟᱹᱰᱤ ᱡᱟᱹᱥᱛᱤ ᱵᱷᱟᱭᱨᱟᱞ ᱞᱮᱱᱟ᱾ ᱛᱚᱵᱮ ᱚᱱᱟ ᱵᱷᱤᱰᱤᱭᱳ ᱵᱷᱟᱭᱨᱟᱞ ᱮᱱᱟ, ᱵᱮᱥ ᱤᱱᱟᱹ ᱥᱚᱢᱚᱭ ᱜᱮ ᱟᱨ ᱞᱟᱭᱤᱠ ᱴᱤᱠᱴᱚᱠ ᱮᱯ ᱞᱮᱠᱟᱱ ᱦᱚᱸ ᱵᱮᱱᱰ, ᱚᱱᱟ ᱮᱯ ᱠᱚᱦᱚᱸ ᱵᱮᱱᱰ ᱮᱱᱟ᱾ ᱵᱮᱥ ᱚᱱᱟ ᱵᱷᱤᱰᱤᱭᱳ ᱦᱚᱸ ᱰᱩᱵᱩᱡ ᱮᱱ ᱛᱤᱧᱟ᱾ ᱛᱟᱨᱯᱚᱨᱮ ᱟᱫᱚ ᱤᱧ ᱵᱷᱤᱰᱤᱭᱳ ᱵᱟᱝ ᱤᱧ ᱛᱮᱭᱟᱨ ᱠᱟᱫᱟ᱾ ᱛᱟᱨᱯᱚᱨᱮ ᱵᱷᱤᱰᱤᱭᱳ ᱛᱮᱭᱟᱨ ᱞᱮᱜᱼᱟᱹᱧ᱾ ᱛᱟᱨᱯᱚᱨᱮ ᱢᱤᱫᱴᱤᱝ ᱪᱮᱱᱮᱞ ᱨᱮ ᱚᱱᱠᱟ ᱢᱟᱱᱮ ᱡᱟᱱᱚ ᱠᱤ ᱱᱟ ᱥᱩᱱᱤᱞ ᱵᱚᱞᱮ ᱪᱮᱱᱮᱞ ᱢᱮᱱᱟᱜᱼᱟ, ᱱᱚᱝᱠᱟ ᱪᱮᱱᱮᱞ ᱢᱟᱱᱮ ᱛᱮᱭᱟᱨ ᱞᱮᱜᱼᱟᱹᱧ᱾ ᱛᱟᱨᱯᱚᱨ ᱚᱱᱟ ᱪᱮᱱᱮᱞ ᱨᱮ ᱡᱚᱠᱷᱚᱱ ᱵᱷᱤᱰᱤᱭᱳ ᱢᱟᱱᱮ ᱠᱚᱨᱟᱣ ᱠᱚ ᱱᱚᱝᱠᱟ ᱜᱮ ᱠᱚᱱᱴᱤᱱᱤᱭᱩ ᱠᱚᱨᱟᱣ ᱠᱚ ᱠᱚᱱᱴᱤᱱᱤᱭᱩ᱾ ᱛᱟᱨᱯᱚᱨᱮ ᱡᱚᱠᱷᱚᱱ ᱱᱚᱣᱟ ᱪᱮᱱᱮᱞ ᱨᱮ 8 ᱢᱟᱥ, 9 ᱢᱟᱥ, 1 ᱢᱟᱹᱦᱱᱟᱹ, 1 ᱵᱚᱪᱷᱚᱨ ᱡᱚᱠᱷᱚᱱ ᱚᱱᱟ ᱪᱮᱱᱮᱞ ᱨᱮ ᱵᱷᱤᱰᱤᱭᱳ ᱟᱯᱞᱳᱰ ᱵᱚᱱᱫᱚ ᱠᱤᱫᱟᱹᱧ ᱥᱮ, ᱵᱮᱥ ᱱᱚᱣᱟ ᱪᱮᱱᱮᱞ ᱯᱩᱨᱟᱹ ᱨᱮᱝᱠ ᱰᱟᱣᱩᱱ ᱮᱱ ᱛᱤᱧᱟ᱾ ᱚᱱᱟ ᱪᱮᱱᱮᱞ ᱟᱫᱚ ᱢᱟᱱᱮ ᱪᱮᱛᱟᱱ ᱥᱮᱫ ᱨᱟᱠᱟᱵ ᱜᱮ ᱵᱟᱝ ᱨᱟᱠᱟᱵ ᱞᱮᱱᱟ᱾ ᱚᱱᱟ ᱪᱮᱱᱮᱞ ᱯᱩᱨᱟᱹ ᱰᱟᱣᱩᱱ ᱩᱛᱟᱹᱨ ᱮᱱ ᱛᱤᱧᱟ᱾ ᱟᱨ ᱱᱮᱛᱟᱨ ᱵᱷᱤᱰᱤᱭᱳ ᱠᱚ ᱟᱲᱟᱜ ᱨᱮᱦᱚᱸ ᱵᱷᱤᱭᱩᱡᱽ ᱜᱮ ᱵᱟᱝ ᱦᱤᱡᱩᱜ ᱜᱮᱭᱟ᱾ ᱛᱚᱵᱮ ᱚᱱᱟ ᱪᱮᱱᱮᱞ ᱫᱚ ᱮᱢᱱᱤ ᱡᱟᱥᱴ ᱵᱷᱤᱰᱤᱭᱳ ᱜᱮ ᱟᱲᱟᱜ ᱜᱮᱭᱟ᱾ ᱛᱚ ᱚᱱᱟ ᱴᱟᱭᱤᱢ ᱫᱚ ᱪᱮᱱᱮᱞ ᱫᱚ ᱵᱷᱟᱜᱤ ᱵᱷᱟᱵᱛᱮ ᱵᱟᱝ ᱦᱟᱛᱟᱣ ᱠᱟᱫᱟ᱾ ᱱᱚᱣᱟ ᱪᱮᱱᱮᱞ ᱫᱚ ᱮᱢᱱᱤ ᱡᱟᱥᱴ ᱮᱢᱱᱤ ᱚᱱᱟ ᱵᱷᱟᱵᱛᱮ ᱮᱢᱱᱤ ᱥᱚᱦᱚᱡ ᱤᱡᱤᱞᱤ ᱡᱮᱨᱚᱠᱚᱢ ᱪᱮᱱᱮᱞ ᱦᱟᱛᱟᱣ ᱜᱮᱭᱟ ᱥᱮ, ᱱᱚᱝᱠᱟ ᱮᱢᱱᱤ ᱡᱟᱦᱟᱸ ᱢᱟᱱ ᱛᱟᱦᱟᱸ ᱵᱷᱤᱰᱤᱭᱳ ᱟᱯᱞᱳᱰ ᱠᱟᱜᱼᱟ, ᱱᱚᱝᱠᱟ ᱜᱮ ᱟᱯᱞᱳᱰ ᱠᱟᱜᱼᱟ᱾ ᱛᱚ ᱱᱮᱛᱟᱨ ᱦᱚᱸ ᱱᱚᱝᱠᱟ ᱜᱮ ᱟᱯᱞᱳᱰ ᱜᱮᱭᱟ᱾ ᱛᱚᱵᱮ ᱤᱧᱟᱹᱜ ᱫᱚ ᱦᱩᱭᱩᱜ ᱠᱟᱱᱟ ᱠᱟᱛᱷᱟ ᱱᱚᱣᱟ ᱜᱮ ᱡᱮ ᱟᱯᱮᱧ ᱞᱟᱹᱭ ᱟᱯᱮ ᱠᱟᱱᱟ ᱡᱮ ᱟᱯᱮ ᱠᱚᱱᱴᱤᱱᱤᱭᱩ ᱢᱮᱦᱱᱚᱛ ᱯᱮ, ᱟᱯᱮ ᱠᱚᱱᱴᱤᱱᱤᱭᱩ ᱠᱟᱹᱢᱤ ᱯᱮ, ᱟᱯᱮ ᱨᱮᱱ ᱵᱷᱤᱭᱩᱣᱟᱨᱥ ᱠᱚ, ᱥᱟᱵᱥᱠᱨᱟᱭᱵᱟᱨ ᱠᱚ, ᱟᱯᱮ ᱚᱠᱟ ᱨᱤᱞᱮᱴᱮᱰ ᱵᱷᱤᱰᱤᱭᱳ ᱠᱚ ᱟᱠᱚ ᱧᱮᱞ ᱞᱟᱹᱜᱤᱫ ᱠᱚ ᱵᱷᱟᱹᱜᱤ ᱵᱩᱡᱷᱟᱹᱣ ᱟᱠᱚ, ᱚᱠᱟ ᱨᱤᱞᱮᱴᱮᱰ ᱧᱮᱞ ᱞᱮᱠᱷᱟᱱ ᱟᱠᱚ ᱵᱷᱟᱹᱜᱤ ᱵᱩᱡᱷᱟᱹᱣ ᱟᱠᱚ, ᱵᱮᱥ ᱠᱚ ᱵᱩᱡᱷᱟᱹᱣ ᱟᱠᱚ, ᱱᱚᱝᱠᱟ ᱨᱤᱞᱮᱴᱮᱰ ᱟᱯᱮ ᱚᱰᱤᱭᱮᱱᱥ, ᱥᱟᱵᱥᱠᱨᱟᱭᱵᱟᱨ ᱠᱚ, ᱵᱷᱤᱭᱩᱣᱟᱨᱥ ᱠᱚ ᱞᱟᱹᱜᱤᱫ ᱟᱯᱮ ᱱᱚᱝᱠᱟ ᱨᱤᱞᱮᱴᱮᱰ ᱵᱷᱤᱰᱤᱭᱳ ᱵᱮᱱᱟᱣ ᱯᱮ᱾ ᱛᱟᱦᱚᱞᱮ ᱪᱤᱠᱟᱹᱜᱼᱟ ᱡᱮ ᱟᱯᱮ ᱡᱩᱫᱤ ᱱᱚᱝᱠᱟ ᱨᱤᱞᱮᱴᱮᱰ ᱵᱷᱤᱰᱤᱭᱳ ᱵᱮᱱᱟᱣ ᱫᱟᱲᱮᱭᱟᱜᱼᱟ ᱯᱮ ᱥᱮ, ᱛᱟᱦᱚᱞᱮ ᱩᱱᱠᱩᱣᱟᱜ ᱢᱚᱱᱮ ᱟᱯᱮ ᱤᱱᱡᱚᱭ ᱫᱟᱲᱮᱭᱟᱜᱼᱟ, ᱩᱱᱠᱩᱣᱟᱜ ᱢᱚᱱᱮ ᱟᱯᱮ ᱟᱠᱚᱣᱟᱜ ᱤᱱᱡᱚᱭ ᱫᱟᱲᱮᱭᱟᱜᱼᱟ ᱯᱮ᱾ ᱟᱨ ᱤᱱᱡᱚᱭ ᱫᱟᱲᱮ ᱞᱮᱠᱷᱟᱱ ᱜᱮ ᱟᱯᱮ ᱪᱮᱱᱮᱞ ᱨᱮ ᱥᱟᱵᱥᱠᱨᱟᱭᱵᱟᱨ, ᱵᱷᱤᱭᱩᱣᱟᱨᱥ ᱠᱚ ᱚᱴᱳᱢᱮᱴᱤᱠᱞᱤ ᱦᱤᱡᱩᱜᱼᱟ᱾ ᱟᱨ ᱟᱯᱮᱭᱟᱜ ᱪᱮᱱᱮᱞ ᱨᱮ ᱚᱴᱳᱢᱮᱴᱤᱠᱞᱤ ᱥᱟᱵᱥᱠᱨᱟᱭᱵᱟᱨ ᱦᱮᱡ ᱞᱮᱠᱷᱟᱱ ᱟᱯᱮ ᱤᱭᱩᱴᱩᱵᱽ ᱨᱮ ᱡᱟᱦᱟᱸ ᱨᱩᱞᱥ ᱢᱮᱱᱟᱜᱼᱟ ᱥᱮ 1000 ᱥᱟᱵᱥᱠᱨᱟᱭᱵᱟᱨ, 4000 ᱣᱟᱪ ᱴᱟᱭᱤᱢ, ᱚᱱᱟ ᱦᱚᱸ ᱟᱹᱰᱤ ᱟᱥᱟᱱ ᱤᱡᱤᱞᱤ ᱵᱷᱟᱵ ᱛᱮᱜᱮ ᱯᱩᱨᱚᱱ ᱫᱟᱲᱮᱭᱟᱜᱼᱟ ᱯᱮ᱾ ᱛᱚ ᱵᱩᱡᱽ ᱫᱟᱲᱮᱭᱟᱜ ᱠᱟᱱᱟ ᱯᱮ ᱤᱱᱟᱹᱜ ᱠᱟᱛᱷᱟ᱾ ᱛᱚ ᱛᱮᱦᱮᱧᱟᱜ ᱵᱷᱤᱰᱤᱭᱳ ᱫᱚ ᱤᱱᱟᱹᱜ ᱜᱮ ᱢᱮᱱᱟᱜ ᱛᱟᱦᱮᱸ ᱠᱟᱱᱟ ᱡᱮ ᱡᱟᱦᱟᱸᱭ ᱠᱚ ᱟᱯᱮ ᱠᱟᱹᱢᱤᱭ ᱫᱟᱯᱮ, ᱢᱮᱦᱱᱚᱛᱮᱜᱼᱟ ᱯᱮ ᱡᱮ 1000 ᱥᱟᱵᱥᱠᱨᱟᱭᱵᱟᱨ, 4000 ᱣᱟᱪ ᱴᱟᱭᱤᱢ, ᱚᱱᱟ ᱫᱚ ᱟᱹᱰᱤ ᱟᱥᱟᱱ ᱛᱟᱹᱨᱤᱠᱟ ᱛᱮ ᱠᱚᱢᱯᱞᱤᱴ ᱫᱟᱲᱮᱭᱟᱜᱼᱟ ᱯᱮ᱾ ᱛᱚᱵᱮ ᱟᱯᱮ ᱠᱚᱱᱴᱤᱱᱤᱭᱩ ᱢᱮᱦᱱᱚᱛ ᱯᱮ, ᱠᱚᱱᱴᱤᱱᱤᱭᱩ ᱠᱟᱹᱢᱤ ᱯᱮ, ᱚᱵᱚᱥᱥᱳᱭ ᱟᱯᱮ ᱥᱟᱠᱥᱮᱥ ᱯᱮ ᱧᱟᱢᱟ᱾ ᱢᱤᱫᱴᱤᱱ ᱠᱟᱛᱷᱟ ᱵᱟᱨ ᱵᱟᱨ ᱜᱤᱧ ᱞᱟᱹᱭ ᱟᱯᱮ ᱠᱟᱱᱟ ᱡᱮ ᱟᱯᱮ ᱠᱚᱱᱴᱤᱱᱤᱭᱩ ᱵᱷᱤᱰᱤᱭᱳ ᱟᱯᱞᱳᱰ ᱯᱮ, ᱠᱚᱱᱴᱤᱱᱤᱭᱩ ᱵᱷᱤᱰᱤᱭᱳ ᱟᱯᱞᱳᱰ ᱨᱮᱱᱟᱜ ᱠᱳᱱᱳ ᱵᱤᱠᱚᱞᱯᱚ ᱨᱟᱥᱛᱟ ᱜᱮ ᱵᱟᱹᱪᱩᱜᱼᱟ᱾ ᱞᱟᱹᱭ ᱫᱟᱲᱮᱭᱟᱜ ᱠᱚᱱᱴᱤᱱᱤᱭᱩ ᱵᱷᱤᱰᱤᱭᱳ ᱚᱠᱚᱭ ᱟᱯᱞᱳᱰ ᱮ ᱩᱱᱤ ᱜᱮ ᱮᱠᱢᱟᱛᱨᱚ ᱵᱟᱲᱟᱭᱟ, ᱩᱱᱤ ᱜᱮ ᱮᱠᱢᱟᱛᱨᱚ ᱵᱩᱡᱽ ᱫᱟᱲᱮᱭᱟᱜᱼᱟ ᱡᱮ ᱠᱚᱱᱴᱤᱱᱤᱭᱩ ᱵᱷᱤᱰᱤᱭᱳ ᱟᱯᱞᱳᱰ ᱨᱮᱱᱟᱜ ᱢᱚᱨᱢᱚᱴᱟ ᱪᱮᱫ ᱠᱟᱱ ᱛᱟᱭᱟ᱾ ᱛᱚ ᱵᱩᱡᱽ ᱫᱟᱲᱮᱭᱟᱜ ᱠᱟᱱᱟ ᱯᱮ, ᱛᱮᱦᱮᱧᱟᱜ ᱵᱷᱤᱰᱤᱭᱳ ᱫᱚ ᱤᱱᱟᱹᱜᱮ ᱟᱯᱮ ᱢᱮᱱ ᱟᱯᱮᱭᱟ ᱟᱨ ᱤᱱᱟᱹᱜᱮ ᱟᱯᱮ ᱛᱮᱦᱮᱧᱟᱜ ᱵᱷᱤᱰᱤᱭᱳ ᱨᱮᱧ ᱞᱟᱹᱭ ᱟᱯᱮᱭᱟ ᱡᱮ ᱟᱯᱮ ᱠᱚᱱᱴᱤᱱᱤᱭᱩ ᱠᱚᱨᱟᱣ ᱯᱮ, ᱚᱵᱚᱥᱥᱳᱭ ᱟᱯᱮ ᱥᱟᱠᱥᱮᱥ ᱯᱮ ᱧᱟᱢᱟ ᱯᱮ᱾ ᱤᱧᱟᱹᱜ ᱱᱤᱛᱚᱜ ᱫᱷᱟᱹᱵᱤᱡ ᱡᱮ ᱡᱟᱦᱟᱸᱭ ᱵᱷᱤᱰᱤᱭᱳ ᱧᱮᱞ ᱠᱟᱫᱟ ᱯᱮ ᱥᱮ, ᱛᱟᱦᱚᱞᱮ ᱯᱮ ᱵᱩᱡᱽ ᱫᱟᱲᱮ ᱠᱟᱫᱟ ᱯᱮ ᱛᱤᱱᱟᱹᱜ ᱢᱚᱱᱮ ᱨᱮᱱᱟᱜ ᱛᱚᱨᱚᱯ ᱠᱷᱚᱱ ᱚᱠᱟ ᱠᱟᱛᱷᱟᱧ ᱥᱮᱭᱟᱨ ᱟᱯᱮᱭᱟ ᱡᱮ 1000 ᱥᱟᱵᱥᱠᱨᱟᱭᱵᱟᱨ, 4000 ᱜᱷᱚᱱᱴᱟ ᱣᱟᱪ ᱴᱟᱭᱤᱢ ᱪᱮᱫ ᱞᱮᱠᱟ ᱠᱟᱛᱮ ᱠᱚᱢᱯᱞᱤᱴ ᱮᱜᱼᱟ, ᱠᱮᱥᱮ ᱠᱚᱢᱯᱞᱤᱴ ᱠᱟᱨᱮ ᱵᱩᱡᱽ ᱫᱟᱲᱮ ᱠᱟᱫᱟ ᱯᱮ᱾ ᱛᱚᱵᱮ ᱱᱤᱛᱚᱜ ᱫᱷᱟᱹᱵᱤᱡ ᱡᱩᱫᱤ ᱡᱟᱦᱟᱸᱭ ᱵᱷᱤᱰᱤᱭᱳ ᱧᱮᱞ ᱠᱟᱫᱟ ᱯᱮ ᱥᱮ, ᱤᱧᱟᱹᱜ ᱵᱷᱤᱰᱤᱭᱳ ᱧᱮᱞ ᱠᱟᱛᱮ ᱡᱩᱫᱤ ᱢᱳᱴᱤᱵᱷᱮᱥᱚᱱ ᱧᱟᱢ ᱠᱟᱫᱟ ᱯᱮ ᱥᱮ, ᱛᱟᱦᱚᱞᱮ ᱵᱷᱤᱰᱤᱭᱳ ᱢᱤᱫᱴᱮᱱ ᱞᱟᱭᱤᱠ ᱢᱟᱨᱟ ᱠᱟᱛᱮ ᱵᱟᱝ ᱯᱮ ᱦᱤᱲᱤᱧᱟ᱾ ᱛᱚ ᱤᱧᱟᱹᱜ ᱵᱷᱤᱰᱤᱭᱳ ᱡᱩᱫᱤ ᱟᱯᱮ ᱵᱷᱟᱜᱤ ᱵᱩᱡᱷᱟᱹᱣ ᱠᱟᱫᱟ ᱯᱮ ᱥᱮ ᱵᱮᱥ ᱵᱩᱡᱷᱟᱹᱣ ᱠᱟᱫᱟ ᱯᱮ ᱥᱮ, ᱛᱟᱦᱚᱞᱮ ᱟᱯᱮ ᱨᱮᱱ ᱯᱷᱨᱮᱱᱰ ᱠᱚ, ᱟᱯᱮ ᱨᱮᱱ ᱜᱟᱛᱮ ᱠᱚ ᱥᱟᱞᱟᱜ ᱥᱮᱭᱟᱨ ᱫᱚ ᱵᱟᱝ ᱯᱮ ᱦᱤᱲᱤᱧᱟ᱾ ᱛᱚ ᱧᱟᱯᱟᱢ ᱟᱨᱚ ᱱᱮᱠᱥᱴ ᱵᱷᱤᱰᱤᱭᱳ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾